ᱟᱵᱚ ᱪᱤᱠᱤ ᱫᱚ, ᱪᱤᱠᱤ ᱨᱤᱱᱤᱡ ᱚᱱᱚᱞᱤᱭᱟᱹ ᱫᱚ ᱚᱠᱚᱭ ᱠᱟᱱ ᱛᱟᱵᱚᱱᱟᱭ? ᱱᱚᱵᱤᱱ ᱯᱚᱴᱱᱟᱭᱮᱠ᱾ ᱟᱹᱞᱤᱧ ᱞᱤᱧ ᱵᱟᱲᱟᱭ ᱜᱮᱭᱟ, ᱟᱹᱞᱤᱧ ᱫᱚ ᱡᱷᱚᱛᱚ ᱴᱷᱤᱠ ᱴᱷᱤᱠ ᱜᱮᱞᱤᱧ ᱞᱟᱹᱭᱟ᱾ ᱢᱟᱪᱮᱫ ᱜᱚᱢᱠᱮ, ᱡᱷᱚᱛᱚ ᱚᱱᱟ ᱠᱷᱟᱹᱛᱤᱨ ᱛᱮᱵᱤᱱ ᱞᱟᱸᱫᱟᱭᱮᱫᱼᱟ ᱥᱮ? ᱟᱹᱞᱤᱧ ᱞᱤᱧ ᱵᱟᱲᱟᱭ ᱜᱮᱭᱟ᱾ ᱱᱚᱵᱤᱱ ᱯᱚᱴᱱᱟᱭᱮᱠ᱾ ᱟᱹᱞᱤᱧ ᱵᱟᱲᱟᱭ ᱜᱮᱭᱟ, ᱴᱷᱤᱠ ᱴᱷᱤᱠ ᱜᱮᱞᱤᱧ ᱞᱟᱹᱭᱟ᱾ ᱛᱟᱦᱞᱮ ᱥᱚᱡᱚᱱᱤ, ᱠᱟᱛᱷᱟ ᱠᱚᱫᱚ ᱟᱹᱰᱤ ᱱᱟᱯᱟᱭ ᱜᱮᱵᱤᱱ ᱵᱟᱲᱟᱭᱟ᱾ ᱦᱳᱭ᱾ ᱠᱤᱱᱛᱩ ᱱᱟᱥᱮᱱᱟᱜ ᱵᱟᱹᱵᱤᱱ ᱵᱟᱹᱠᱩᱵ ᱧᱟᱢ ᱞᱮᱜᱼᱟ᱾ ᱪᱮᱫ ᱞᱮᱠᱟ? ᱠᱟᱛᱷᱟ ᱫᱚ ᱡᱮ ᱟᱹᱞᱤᱧ ᱞᱤᱧ ᱠᱩᱞᱤ ᱠᱮᱫ ᱵᱤᱱᱟ ᱡᱮ ᱟᱵᱚ ᱪᱤᱠᱤ ᱨᱤᱱᱤᱡ ᱚᱱᱚᱞᱤᱭᱟᱹ ᱫᱚ ᱚᱠᱚᱭ? ᱛᱟᱦᱞᱮ ᱚᱱᱟ ᱨᱤᱱᱤᱡ ᱚᱱᱚᱞᱤᱭᱟᱹ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ᱾ ᱢᱟᱥᱮ? ᱳᱦᱳ, ᱯᱚᱱᱰᱤᱛ ᱨᱚᱜᱷᱩᱱᱟᱛᱷ ᱢᱩᱨᱢᱩ᱾ ᱦᱮᱸ᱾ ᱟᱪᱪᱷᱟ, ᱱᱚᱣᱟ ᱵᱤᱱ ᱴᱷᱤᱠᱟᱹ ᱠᱮᱜᱼᱟ? ᱦᱮᱸ, ᱞᱤᱧ ᱴᱷᱤᱠᱟᱹ ᱠᱮᱜᱼᱟ ᱱᱚᱣᱟ ᱫᱚ᱾ ᱛᱟᱦᱞᱮ ᱫᱚᱥᱟᱨ ᱠᱩᱠᱞᱤ ᱫᱚ ᱦᱩᱭᱩᱜ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱟ ᱨᱮᱠᱤᱱ ᱡᱟᱱᱟᱢ ᱞᱮᱱᱟ? ᱚᱠᱟ ᱨᱮᱠᱤᱱ ᱡᱟᱱᱟᱢ ᱞᱮᱱᱟ? ᱱᱟ ᱚᱛ ᱞᱟᱛᱟᱨ ᱨᱮ᱾ ᱚᱛ ᱞᱟᱛᱟᱨ ᱨᱮ? ᱚᱛ ᱞᱟᱛᱟᱨ ᱨᱮ ᱚᱠᱟᱨᱮ? ᱵᱷᱩᱜᱟᱹᱜ ᱨᱮ? ᱟᱫᱚ ᱚᱠᱟᱨᱮ? ᱚᱲᱟᱜ ᱨᱮ᱾ ᱚᱲᱟᱜ ᱨᱮ? ᱚᱲᱟᱜ ᱨᱮᱫᱚ ᱚᱲᱟᱜ ᱨᱮᱜᱮ᱾ ᱵᱩᱡᱷᱟᱹᱣ ᱠᱮᱜ ᱟᱢ ᱥᱚᱡᱚᱱᱤ? ᱦᱚᱸ ᱜᱚᱢᱠᱮ᱾ ᱩᱱᱤ ᱫᱚ ᱢᱟᱱᱮ ᱨᱟᱭᱨᱚᱝᱯᱩᱨ ᱥᱩᱨ ᱰᱟᱸᱰᱵᱚᱥ ᱠᱚ ᱢᱮᱛᱟᱜᱼᱟ, ᱟᱨ ᱱᱤᱛᱚᱜ ᱫᱚ ᱚᱱᱟ ᱫᱚᱠᱚ ᱢᱮᱛᱟᱜ ᱠᱟᱱᱟ ᱰᱟᱦᱟᱨᱰᱤᱦᱤ ᱟᱹᱛᱩ ᱨᱮ ᱡᱟᱱᱟᱢ ᱞᱮᱱᱟᱭ᱾ ᱳᱦᱳ, ᱰᱟᱦᱟᱨᱰᱤᱦᱤ ᱟᱹᱛᱩ ᱨᱮ᱾ ᱦᱮᱸ᱾ ᱛᱟᱦᱞᱮ ᱛᱮᱦᱮᱧ ᱟᱹᱰᱤᱜᱟᱱ ᱠᱟᱛᱷᱟ ᱵᱤᱱ ᱵᱟᱲᱟᱭ ᱠᱮᱜᱼᱟ᱾ ᱦᱚᱸ ᱢᱟᱪᱮᱫ ᱜᱚᱢᱠᱮ᱾ ᱴᱷᱤᱠ ᱜᱮᱭᱟ ᱛᱟᱦᱞᱮ᱾ ᱟᱨ ᱟᱹᱵᱤᱱ ᱨᱮᱱ ᱡᱟᱦᱟᱸ ᱜᱮ ᱜᱟᱛᱮ ᱠᱚ ᱢᱮᱱᱟᱜ ᱠᱚᱣᱟ, ᱩᱱᱠᱩ ᱠᱚ ᱚᱠᱚᱭ ᱠᱚ ᱛᱮᱦᱮᱧ ᱵᱟᱠᱚ ᱥᱮᱴᱮᱨ ᱫᱟᱲᱮ ᱠᱟᱣᱜᱼᱟ, ᱛᱟᱦᱞᱮ ᱩᱱᱠᱩ ᱠᱚᱵᱤᱱ ᱞᱟᱹᱭ ᱟᱠᱚᱣᱟ ᱡᱮ ᱛᱮᱦᱮᱧ ᱫᱚ ᱟᱞᱮ ᱢᱟᱪᱮᱫ ᱜᱚᱢᱠᱮ ᱱᱚᱣᱟ ᱟᱵᱚ ᱡᱟᱱᱟᱢ ᱟᱲᱟᱝ ᱵᱟᱠᱷᱨᱟ ᱜᱮ ᱪᱮᱫ ᱟᱫ ᱞᱤᱧᱟᱭ᱾ ᱚᱱᱟ ᱤᱫᱤ ᱠᱟᱛᱮ ᱜᱮ ᱟᱵᱚ ᱪᱮᱫ ᱠᱟᱛᱮ ᱵᱚ ᱫᱚᱥᱨᱟ ᱯᱟᱹᱲᱤ ᱨᱮᱵᱚᱱ ᱥᱮᱴᱮᱨᱚᱜᱼᱟ᱾ ᱟᱨ ᱢᱟᱪᱮᱫ ᱜᱚᱢᱠᱮ ᱚᱱᱟ ᱠᱚᱜᱮ ᱡᱷᱚᱛᱚᱭ ᱠᱩᱞᱤ ᱵᱚᱱᱟ᱾ ᱦᱳᱭ, ᱵᱩᱡᱷᱟᱹᱣ ᱠᱮᱜᱼᱟ ᱵᱤᱱ? ᱦᱳᱭ, ᱢᱟᱪᱮᱫ ᱜᱚᱢᱠᱮ᱾ ᱛᱟᱦᱚᱞᱮ ᱛᱮᱦᱮᱧ ᱫᱚ ᱱᱤᱝᱠᱟᱹ ᱜᱮ᱾ ᱛᱟᱦᱚᱞᱮ ᱜᱟᱯᱟ ᱱᱤᱠᱟᱹᱱ ᱵᱮᱲᱟ ᱨᱮᱜᱮ ᱱᱚᱣᱟ ᱴᱷᱟᱶ ᱨᱮᱜᱮ ᱧᱟᱯᱟᱢ ᱟᱵᱚᱱ᱾ ᱦᱳᱭ, ᱢᱟᱪᱮᱫ ᱜᱚᱢᱠᱮ᱾ ᱛᱚᱵᱮ ᱠᱷᱟᱱ ᱴᱷᱤᱠ ᱜᱮᱭᱟ, ᱤᱧᱟᱹᱜ ᱚᱲᱟᱜ ᱨᱮᱭᱟᱜ ᱠᱟᱹᱢᱤ ᱠᱚ ᱢᱮᱱᱟᱜᱼᱟ, ᱚᱱᱟ ᱠᱚ ᱱᱟᱜ ᱤᱧ ᱠᱟᱹᱢᱤ ᱜᱚᱫ ᱠᱟᱜᱼᱟ᱾ ᱟᱨ ᱵᱤᱞᱚᱢ ᱦᱚᱸᱛᱚ ᱵᱤᱞᱚᱢ ᱪᱟᱵᱟᱭᱮᱱᱟ, ᱮᱱᱠᱷᱟᱱ ᱚᱲᱟᱜ ᱨᱮᱭᱟᱜ ᱠᱟᱹᱢᱤ ᱠᱚᱫᱚᱧ ᱧᱮᱞ ᱞᱮᱜᱮ, ᱵᱟᱝᱠᱷᱟᱱᱤᱧ ᱨᱩᱣᱟᱹᱲᱟ ᱥᱮᱧ ᱪᱟᱞᱟᱜᱼᱟ᱾ ᱴᱷᱤᱠ ᱜᱮᱭᱟ, ᱛᱚᱵᱮ ᱠᱷᱟᱱ ᱤᱧ ᱱᱤᱛᱚᱜ ᱠᱟᱹᱴᱤᱡ ᱢᱟᱪᱮᱫ ᱜᱚᱢᱠᱮᱧ ᱠᱚᱭᱚᱜ ᱮ ᱞᱮᱜᱮ᱾ No, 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 no. ᱤᱱᱟ, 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 ᱚᱠᱚᱭᱱᱟ, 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 ᱚᱠᱚᱭᱱᱟ? ᱤᱱᱟ, ᱢᱟᱪᱮᱫ ᱜᱚᱢᱠᱮ ᱥᱮ ᱪᱮᱫ? ᱤᱱᱟ, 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 ᱤᱱᱟ᱾ ᱢᱟᱥᱮ, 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 ᱢᱟᱥᱮ᱾ ᱤᱱᱟ, ᱦᱩᱭᱱᱟ, ᱦᱩᱭᱱᱟ, ᱢᱟᱪᱮᱫ ᱜᱚᱢᱠᱮ ᱜᱮ, ᱢᱟᱪᱮᱫ ᱜᱚᱢᱠᱮ ᱜᱮ᱾ ᱢᱟᱥᱮ, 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 ᱢᱟᱥᱮ᱾ ᱢᱟᱥᱮ, ᱢᱟᱥᱮ, ᱢᱟᱥᱮ᱾ ᱢᱟᱥᱮ, ᱤᱧ ᱨᱟᱠᱟᱵ ᱜᱚᱫ ᱞᱮᱜᱮ᱾ ᱦᱮᱛᱮᱱᱟ, ᱦᱮᱛᱮᱱᱟ, ᱦᱮᱛᱮᱱᱟ᱾ ᱤᱱᱟ, ᱠᱚᱞᱚᱨ ᱠᱚᱛᱟ ᱢᱟᱱᱮ ᱪᱤᱨᱟᱹ ᱪᱟᱵᱟᱭᱮᱱ ᱛᱟᱭ ᱫᱚ ᱱᱟ᱾ ᱤᱱᱟ, ᱥᱟᱹᱨᱤᱜᱮ ᱩᱰᱤ ᱥᱩᱛᱤ, ᱩᱰᱤ ᱥᱩᱛᱤ, ᱩᱰᱤ ᱥᱩᱛᱤ ᱵᱩᱞ ᱟᱠᱟᱱᱟᱭ ᱢᱟᱪᱮᱫ ᱜᱚᱢᱠᱮ᱾ ᱵᱟᱝᱟ, ᱵᱟᱝᱟ, ᱛᱮᱦᱮᱧ ᱫᱚ ᱤᱧᱤᱧ ᱤᱫᱤᱭᱮᱭᱟ, ᱤᱫᱤᱭᱮᱭᱟᱹᱧ, ᱚᱲᱟᱜ ᱛᱮ ᱠᱟᱹᱴᱤᱡ ᱤᱧ ᱡᱤᱨᱟᱹᱣ ᱧᱚᱜ ᱦᱚᱪᱚᱭᱮᱭᱟ᱾ ᱪᱮᱫᱟᱜ ᱥᱮ ᱢᱟᱪᱮᱫ ᱜᱚᱢᱠᱮ ᱛᱮᱦᱮᱧ ᱫᱚ ᱵᱩᱞ ᱟᱠᱟᱱᱟᱭ ᱟᱨ ᱴᱤᱭᱩᱥᱚᱱ ᱠᱚᱦᱚᱸ ᱵᱟᱭ ᱦᱩᱭᱩᱜᱼᱟ ᱛᱮᱦᱮᱧ ᱫᱚ᱾ ᱟᱫᱚ ᱜᱚᱢᱠᱮ ᱫᱚᱧ ᱤᱫᱤᱭᱮᱭᱟ᱾ ᱦᱚᱞᱟ ᱚᱱᱠᱟ ᱵᱤᱱ ᱠᱟᱹᱴᱤᱡ ᱵᱤᱱ ᱯᱚᱠᱟᱣ ᱧᱚᱜ ᱞᱮᱜᱼᱟ ᱥᱮ, ᱮᱱᱠᱷᱟᱱ ᱟᱹᱵᱤᱱ ᱫᱚ ᱵᱟᱹᱵᱤᱱ ᱵᱟᱲᱟᱭ ᱧᱚᱜᱟᱜ ᱠᱟᱱᱟ ᱟᱹᱵᱤᱱ ᱫᱚ᱾ ᱚ ᱦᱚᱸ᱾ ᱚᱱᱟ ᱛᱮᱜᱮᱞᱤᱧ ᱛᱚᱞ ᱞᱮᱜᱼᱟ ᱞᱤᱧ᱾ ᱚ, ᱚᱱᱟ ᱛᱮᱜᱮ ᱵᱚᱦᱚᱜ ᱠᱚᱞᱤᱧ ᱤᱭᱟᱹ, ᱢᱟᱱᱮ ᱱᱚᱣᱟ ᱫᱚ ᱪᱮᱫ ᱠᱟᱱ ᱛᱮᱜᱮ ᱚᱠᱚᱭ ᱱᱚᱝᱠᱟ ᱫᱚ ᱛᱚᱞ ᱠᱮᱫ ᱞᱤᱧᱟ? ᱚ ᱦᱚᱸ᱾ ᱛᱟᱦᱞᱮ ᱟᱹᱞᱤᱧ ᱫᱚ ᱱᱚᱝᱠᱟ ᱚᱵᱚᱥᱛᱷᱟ ᱨᱮᱞᱤᱧ ᱛᱟᱦᱮᱸ ᱞᱮᱱᱟ᱾ ᱥᱚᱡᱚᱱᱤ, ᱱᱟᱯᱟᱭ ᱵᱮᱵᱚᱦᱟᱨ ᱵᱤᱱ ᱫᱮᱠᱷᱟᱣ ᱠᱮᱜᱼᱟ᱾ ᱱᱚᱜᱼᱚ ᱱᱚᱣᱟ ᱠᱷᱟᱹᱛᱤᱨ ᱜᱮ ᱟᱹᱞᱤᱧ ᱜᱮ ᱚᱱᱟ ᱵᱟᱹᱞᱤᱧ ᱥᱤᱠᱠᱷᱟ ᱞᱮᱫ ᱵᱤᱱ ᱛᱮ ᱱᱟᱯᱟᱭ ᱥᱤᱠᱠᱷᱟ ᱵᱤᱱ ᱧᱟᱢ ᱟᱠᱟᱫᱼᱟ᱾ ᱛᱟᱦᱞᱮ ᱥᱚᱡᱚᱱᱤ, ᱴᱷᱤᱠ ᱜᱮᱭᱟ, ᱛᱟᱦᱞᱮ ᱟᱹᱞᱤᱧ ᱛᱮᱦᱮᱧ ᱫᱚᱞᱤᱧ ᱨᱩᱣᱟᱹᱲ ᱠᱟᱱᱟ, ᱜᱟᱯᱟ ᱴᱷᱤᱠ ᱥᱚᱢᱚᱭ ᱨᱮ ᱦᱟᱸᱜ ᱞᱤᱧ ᱥᱮᱴᱮᱨᱚᱜᱼᱟ᱾ ᱦᱳᱭ ᱢᱟᱪᱮᱫ ᱜᱚᱢᱠᱮ᱾ ᱟᱫᱚ ᱢᱟᱪᱮᱫ ᱜᱚᱢᱠᱮ, ᱟᱹᱵᱤᱱ ᱢᱟ ᱫᱟᱠᱟ ᱠᱚᱦᱚᱸ ᱠᱟᱹᱴᱤᱡ ᱫᱟᱜ ᱢᱟᱹᱰᱤ ᱠᱚᱵᱤᱱ ᱡᱚᱢ ᱛᱟᱨᱟ ᱠᱟᱜᱼᱟ ᱦᱩᱛᱠᱟᱹᱢ ᱟᱫᱚ᱾ ᱵᱟᱝᱜᱮ, ᱚᱱᱟᱞᱤᱧ ᱡᱚᱢ ᱞᱮᱠᱷᱟᱱ ᱟᱨᱦᱚᱸ ᱞᱤᱧ ᱵᱩᱞᱩᱜᱼᱟ ᱥᱮ ᱪᱤᱠᱟᱹᱜᱼᱟ ᱟᱹᱞᱤᱧ ᱫᱚᱥᱨᱟᱹ᱾ ᱤᱱᱠᱟᱹ ᱛᱮᱜᱮᱞᱤᱧ ᱥᱮᱴᱮᱨ ᱜᱚᱫᱟ, ᱛᱤᱱᱟᱹᱜ ᱥᱟᱺᱜᱤᱧ ᱠᱟᱱᱛᱮ ᱱᱚᱰᱮ᱾ ᱟᱹᱞᱤᱧ ᱜᱟᱰᱟ ᱞᱤᱧ ᱯᱟᱨᱚᱢ ᱞᱮᱠᱷᱟᱱ ᱜᱮᱞᱤᱧ ᱥᱮᱴᱮᱨᱟ ᱥᱮ ᱚᱲᱟᱜ ᱨᱮ ᱛᱩᱯᱩ ᱯᱷᱟᱨᱪᱟ ᱠᱟᱛᱮ ᱞᱤᱧ ᱡᱚᱢ ᱧᱩ ᱠᱟᱛᱮ ᱞᱤᱧ ᱡᱤᱨᱟᱹᱜᱼᱟ᱾ ᱴᱷᱤᱠ ᱜᱮᱭᱟ ᱛᱚᱵᱮ ᱠᱷᱟᱱ ᱢᱟᱪᱮᱫ ᱜᱚᱢᱠᱮ, ᱡᱩᱫᱤ ᱵᱤᱱ ᱪᱟᱞᱟᱜ ᱠᱟᱱ ᱠᱷᱟᱱ ᱚᱲᱟᱜ ᱛᱮ, ᱮᱱᱠᱷᱟᱱ ᱵᱷᱟᱹᱜᱤ ᱫᱷᱟᱨᱟ ᱨᱮ ᱪᱟᱞᱟᱜ ᱵᱤᱱ ᱟᱹᱵᱤᱱ ᱫᱚ᱾ ᱟᱪᱪᱷᱟ, ᱴᱷᱤᱠ ᱜᱮᱭᱟ ᱛᱟᱦᱚᱞᱮ ᱢᱟ, ᱦᱮᱸ᱾ ᱦᱳᱭ ᱢᱟᱪᱮᱫ ᱜᱚᱢᱠᱮ᱾ ᱡᱚᱦᱟᱨ᱾ ᱛᱮᱦᱮᱧ ᱡᱟᱦᱟᱸ ᱵᱷᱤᱰᱤᱭᱳ ᱵᱚᱱ ᱧᱮᱞ ᱠᱮᱜᱼᱟ ᱵᱚᱱ, ᱟᱫᱚ ᱡᱟᱦᱟᱸ ᱵᱚᱱ ᱧᱮᱞ ᱠᱮᱜᱼᱟ ᱟᱨ ᱡᱟᱦᱟᱸ ᱵᱚᱱ ᱵᱩᱡᱷᱟᱹᱣ ᱠᱮᱜᱼᱟ, ᱟᱫᱚ ᱤᱧᱟᱹᱜ ᱥᱟᱱᱟᱢ ᱠᱚᱜᱮ ᱤᱱᱟᱹᱜ ᱱᱮᱦᱚᱨ ᱛᱟᱦᱮᱱ ᱛᱤᱧᱟ ᱡᱮ ᱡᱩᱣᱟᱹᱱ ᱡᱟᱦᱟᱸ ᱱᱚᱣᱟ ᱥᱟᱶᱛᱟ ᱨᱮ ᱦᱚᱲ ᱠᱚ, ᱚᱞ ᱥᱤᱠᱷᱤᱛ ᱦᱚᱲ ᱠᱚ ᱢᱮᱱᱟᱜ ᱵᱚᱱᱟ, ᱛᱚ ᱚᱱᱟ ᱠᱷᱟᱹᱛᱤᱨ ᱛᱮ ᱟᱹᱞᱤᱧ ᱞᱟᱹᱭᱮᱫᱼᱟ ᱞᱤᱧ, ᱤᱱᱟᱹᱜ ᱵᱟᱵᱚᱱ ᱧᱩ ᱛᱮᱵᱮᱞᱚᱜᱼᱟ, ᱟᱨ ᱤᱱᱟᱹᱜ ᱦᱚᱸ ᱵᱟᱵᱚᱱ ᱧᱩ ᱛᱮᱵᱮᱞᱚᱜᱼᱟ, ᱟᱨ ᱠᱚᱵᱚᱱ ᱛᱟᱦᱮᱱᱟ, ᱵᱮᱥ ᱨᱮᱵᱚᱱ ᱛᱟᱦᱮᱱᱟ᱾